ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱞᱮ ᱥᱮᱫ ᱠᱷᱚᱱ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ, ᱡᱚᱛᱚ ᱠᱚᱜᱮ ᱡᱚᱦᱟᱨ᱾ ᱛᱮᱦᱮᱧ ᱫᱚᱧ ᱦᱤᱡᱩᱜ ᱠᱟᱱ ᱛᱟᱵᱚᱱᱟ ᱜᱚᱡ ᱜᱩᱨ ᱞᱮᱱ ᱨᱮ ᱪᱮᱫᱟᱜ ᱢᱮᱫ ᱧᱮᱯᱮᱞ ᱵᱚᱱ ᱪᱟᱞᱟᱜ ᱠᱟᱱᱟ᱾ ᱱᱚᱣᱟ ᱠᱤᱥᱟᱹ, ᱱᱚᱣᱟ ᱛᱟᱞᱟᱨᱮ ᱪᱷᱟᱹᱴᱭᱟᱹᱨᱤᱧ ᱢᱮᱱ ᱡᱚᱝ ᱠᱟᱱᱟ, ᱪᱮᱫᱟᱜ ᱢᱮᱫ ᱧᱮᱯᱮᱞ ᱦᱩᱭᱩᱜᱼᱟ᱾ ᱥᱮᱨᱣᱟ ᱥᱟᱶᱛᱟ ᱨᱮ, ᱥᱚᱢᱟᱡᱽ ᱥᱟᱶᱛᱟ ᱨᱮ ᱢᱮᱫ ᱧᱮᱯᱮᱞ ᱡᱚᱛᱚ ᱴᱷᱟᱹᱭ ᱨᱮᱱ, ᱢᱮᱛᱟᱜ ᱢᱮ, ᱥᱚᱱᱟ ᱥᱟᱱᱛᱟᱞ ᱨᱮᱱ ᱠᱚᱫᱚ ᱥᱮ ᱥᱚᱢᱟᱡᱽ ᱥᱟᱶᱛᱟ ᱨᱮᱱ ᱠᱚᱫᱚ ᱠᱚ ᱵᱮᱣᱦᱟᱨᱮᱫ ᱠᱟᱱᱟ᱾ ᱢᱮᱛᱟᱜ ᱢᱮ, ᱢᱮᱫ ᱧᱮᱯᱮᱞ ᱟᱹᱣᱨᱤ ᱵᱷᱟᱸᱰᱟᱱᱮ ᱛᱟᱞᱟᱨᱮ ᱱᱩᱭ ᱫᱚ ᱚᱱᱟ ᱟᱨ ᱜᱷᱟᱨᱚᱸᱡᱽ ᱨᱮᱱ ᱠᱚᱴᱷᱮᱡ ᱜᱚᱜᱚ ᱡᱚᱱᱟ ᱠᱚ ᱢᱮᱫ ᱧᱮᱯᱮᱞ ᱠᱚ ᱪᱟᱞᱟᱜ ᱠᱟᱱᱟ ᱥᱮᱵᱚᱱ ᱪᱟᱞᱟᱜ ᱠᱟᱱᱟ᱾ ᱟᱨ ᱢᱤᱫ ᱥᱮᱫ ᱛᱮᱢ ᱧᱮᱞ ᱠᱷᱟᱱ ᱫᱩᱠ ᱦᱤᱨᱤ ᱞᱮ ᱪᱟᱞᱟᱜ ᱠᱟᱱᱟ, ᱫᱩᱠ ᱠᱟᱱ ᱤᱭᱟᱹ ᱛᱮᱞᱮ ᱦᱤᱨᱤᱭᱮᱫᱮ ᱠᱟᱱᱟ, ᱚᱱᱠᱟ ᱯᱟᱥᱮᱡ ᱱᱤᱭᱟᱹ ᱠᱷᱟᱴᱚ ᱠᱟᱛᱷᱟ ᱛᱮ ᱢᱮᱱ ᱫᱟᱲᱮᱭᱟᱜᱼᱟ᱾ ᱢᱮᱱᱠᱷᱟᱱ ᱵᱟᱝ, ᱚᱱᱟ ᱢᱮᱫ ᱧᱮᱯᱮᱞᱚᱜ ᱵᱟᱱᱟᱨ ᱥᱮᱫ ᱨᱮᱱ ᱠᱤᱱ ᱨᱟᱜ ᱫᱟᱨᱟᱢ᱾ ᱟᱨ ᱱᱚᱣᱟ ᱫᱚ ᱢᱤᱫᱴᱮᱱ ᱟᱭᱥᱮ ᱫᱚ ᱵᱟᱝ ᱠᱟᱱᱟ, ᱢᱤᱫᱴᱮᱡ ᱜᱷᱟᱴᱱᱟ ᱜᱷᱟᱴᱟᱣ ᱞᱮᱱ ᱛᱟᱦᱮᱸ ᱠᱟᱱᱟ᱾ ᱚᱱᱟ ᱛᱮᱜᱮ ᱛᱮᱲᱚᱝ ᱛᱤᱦᱤᱧ ᱦᱚᱸ ᱢᱮᱫ ᱧᱮᱯᱮᱞ ᱢᱮᱱᱟᱜ ᱟᱹᱜᱩᱣᱟ᱾ ᱱᱚᱣᱟ ᱨᱮᱜᱮ ᱟᱨᱦᱚᱸ ᱢᱤᱫᱴᱮᱡ ᱠᱟᱛᱷᱟᱧ ᱟᱹᱲᱛᱤᱭᱟᱵᱚᱱᱟ᱾ ᱱᱤᱛ ᱦᱚᱸ ᱧᱮᱞᱚᱜ ᱠᱟᱱᱟ ᱡᱮ ᱟᱵᱚ ᱫᱚ ᱵᱟᱯᱞᱟ ᱠᱚᱨᱮ ᱦᱚᱸ ᱧᱮᱞ ᱟᱠᱟᱱᱟ ᱟᱨ ᱫᱷᱩᱛᱤ ᱰᱮᱸᱜᱟ, ᱭᱟᱱᱤ ᱠᱤ ᱦᱚᱨᱚᱜ ᱫᱷᱩᱛᱤ ᱨᱮᱦᱚᱸ ᱧᱮᱞ ᱟᱠᱟᱱᱟ᱾ ᱟᱨ ᱚᱱᱟ ᱫᱚ ᱱᱚᱣᱟ ᱠᱟᱱᱟ, ᱟᱵᱚ ᱫᱚ ᱥᱤᱧ ᱥᱟᱫᱚᱢ ᱵᱚᱱ ᱮᱱᱮᱡ ᱠᱚᱣᱟ᱾ ᱟᱫᱚ ᱱᱚᱣᱟ ᱵᱟᱱᱟᱨ ᱠᱤᱥᱟᱹ ᱱᱚᱣᱟ ᱨᱮ ᱡᱚᱲᱟᱣ ᱢᱮᱱᱟᱜᱼᱟ᱾ ᱟᱫᱚ ᱫᱮᱞᱟᱧ ᱮᱦᱚᱵ ᱛᱟᱵᱚᱱᱟ, ᱧᱮᱞ ᱥᱟᱸᱜᱮ ᱟᱸᱡᱚᱢ ᱥᱟᱸᱜᱮᱭᱟᱵᱚᱱ᱾ ᱦᱟᱯᱲᱟᱢ ᱠᱚ ᱡᱚ ᱠᱚ ᱞᱟᱹᱭ ᱟᱹᱜᱩ ᱟᱠᱟᱫ ᱛᱟᱵᱚᱱᱟ, ᱚᱱᱟ ᱠᱷᱚᱡ ᱜᱮ ᱱᱚᱣᱟ ᱦᱚᱸ ᱞᱟᱹᱭ ᱟᱹᱜᱩ ᱠᱟᱱ ᱛᱟᱵᱚᱱᱟ᱾ ᱟᱫᱚ ᱵᱷᱟᱹᱭ, ᱟᱫᱚ ᱢᱟ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱱᱮᱦᱚᱨ ᱢᱮᱱᱟᱜᱼᱟ ᱟᱯᱮ ᱟᱵᱚᱨᱮᱱ ᱥᱮᱨᱣᱟ ᱥᱟᱶᱛᱟ ᱨᱮᱱ ᱠᱚᱴᱷᱮᱡ, ᱥᱟᱱᱟᱢ ᱦᱚᱲ ᱠᱚᱴᱷᱮᱡ, ᱵᱚᱦᱚᱜ ᱟᱱ ᱠᱚᱴᱷᱮᱡ ᱦᱚᱸ, ᱵᱩᱫᱽᱫᱷᱤᱡᱤᱵᱤ ᱠᱚᱴᱷᱮᱡ, ᱥᱟᱱᱟᱢ ᱧᱮᱧᱮᱞᱤᱭᱟᱹ ᱟᱸᱡᱚᱢᱤᱭᱟᱹ ᱠᱚᱴᱷᱮᱡ, ᱥᱟᱱᱟᱢ ᱦᱚᱲ ᱠᱚᱴᱷᱮᱡ ᱱᱮᱦᱚᱨ ᱢᱮᱱᱟᱜᱼᱟ᱾ ᱟᱵᱚᱣᱟᱜ ᱥᱮᱨᱣᱟ ᱥᱟᱶᱛᱟ ᱨᱮᱭᱟᱜ ᱠᱟᱛᱷᱟ ᱠᱚ ᱪᱤᱸᱰᱟᱹᱞ ᱟᱨ ᱟᱫ ᱤᱫᱤᱜ ᱠᱟᱱ ᱤᱭᱟᱹᱛᱮ, ᱠᱟᱛᱷᱟ ᱠᱚ ᱵᱟᱝ ᱞᱟᱹᱭ ᱞᱟᱹᱭᱛᱮ ᱵᱟᱝ ᱯᱟᱨᱥᱤᱞ ᱪᱟᱞᱟᱜ ᱠᱟᱱ ᱤᱭᱟᱹᱛᱮ, ᱟᱵᱚᱨᱮᱱ ᱠᱚ ᱞᱟᱹᱭ ᱞᱟᱹᱭᱛᱮ ᱟᱭᱢᱟ ᱠᱟᱛᱷᱟ ᱠᱚ ᱟᱫ ᱟᱸᱜᱮᱱᱚᱜ ᱠᱟᱱᱟ᱾ ᱟᱫᱚ ᱱᱮᱦᱚᱨ ᱢᱮᱱᱟᱜᱼᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱥᱮᱭᱟᱨ ᱟᱞᱚᱯᱮ ᱦᱤᱲᱤᱧ ᱛᱟᱵᱚᱱᱟ, ᱡᱮᱢᱚᱱ ᱰᱷᱮᱨ ᱦᱚᱲ ᱠᱚ ᱵᱟᱲᱟᱭ ᱫᱟᱲᱮᱭ ᱛᱟᱵᱚᱱ ᱡᱮ ᱱᱚᱣᱟ ᱨᱮᱭᱟᱜ ᱱᱟᱭ ᱱᱟᱜᱟᱢ ᱥᱮ ᱟᱹᱱ ᱟᱹᱨᱤ ᱥᱮ ᱱᱮᱭᱚ ᱫᱷᱚᱨᱚᱢ ᱪᱮᱫ ᱞᱮᱠᱟᱛᱮ ᱮᱦᱚᱵ ᱞᱮᱱ ᱛᱟᱦᱮᱸ ᱠᱟᱱᱟ᱾ ᱟᱡ ᱟᱡ ᱛᱮᱫᱚ ᱵᱟᱝ ᱮᱦᱚᱵ ᱠᱟᱱᱟ, ᱡᱟᱹᱨᱩᱲ ᱵᱟᱝ ᱜᱷᱟᱴᱱᱟ ᱜᱷᱟᱴᱟᱣ ᱠᱟᱱᱟ, ᱚᱱᱟ ᱛᱮᱜᱮ ᱛᱮᱲᱚᱝ ᱮᱦᱚᱵ ᱠᱟᱱᱟ᱾ ᱟᱫᱚ ᱵᱟᱰᱟᱭ ᱠᱟᱜ ᱫᱚ ᱡᱟᱹᱨᱩᱲ ᱠᱟᱱᱟ, ᱪᱮᱫ ᱠᱷᱚᱡ ᱵᱩᱴᱟᱹᱭᱮᱱᱟ, ᱚᱠᱟᱨᱮ ᱵᱩᱴᱟᱹᱭᱮᱱᱟ, ᱛᱤᱥ ᱵᱩᱴᱟᱹᱭᱮᱱᱟ, ᱚᱱᱟ ᱨᱮᱭᱟᱜ ᱠᱟᱛᱷᱟ ᱵᱟᱰᱟᱭ ᱠᱟᱜ ᱛᱷᱩᱛᱤ ᱡᱟᱹᱨᱩᱲ ᱠᱟᱱ ᱛᱟᱵᱚᱱ ᱜᱮᱭᱟ᱾ ᱛᱚᱵᱮ ᱚᱱᱟ ᱫᱮᱞᱟᱧ ᱞᱟᱹᱭᱮᱫ ᱛᱟᱵᱚᱱᱟ, ᱢᱟᱱᱮ ᱥᱮᱫᱟᱭ ᱡᱩᱜᱽ ᱨᱮ ᱠᱟᱛᱷᱟᱭ ᱱᱚᱣᱟ ᱦᱟᱦᱟᱝᱠᱟᱨ ᱟᱞᱟᱢᱟᱞᱟ ᱧᱩᱛ, ᱠᱟᱲᱟᱝ ᱠᱟᱪᱟᱝ ᱧᱩᱛ ᱥᱮ ᱮᱠᱮᱱ ᱫᱟᱜ ᱜᱮ ᱛᱟᱦᱮᱸ ᱠᱟᱱᱟ᱾ ᱟᱫᱚ ᱢᱟᱨᱟᱝ ᱴᱷᱟᱹᱠᱩᱨ ᱱᱚᱰᱮ ᱫᱚ ᱢᱮᱛᱟᱜ ᱢᱮ, ᱛᱚᱲᱮ ᱥᱩᱛᱟᱹᱢ ᱛᱮ ᱰᱟᱹᱵᱽᱨᱟᱹᱜ ᱮ ᱟᱬᱜᱚᱱ ᱠᱟᱱ ᱛᱟᱦᱮᱸ ᱠᱟᱱᱟ, ᱯᱷᱮᱰᱚᱜ ᱠᱟᱱ ᱛᱟᱦᱮᱸ ᱠᱟᱱᱟ᱾ ᱫᱮᱵ ᱢᱩᱱ ᱠᱚ ᱟᱨ ᱮᱢᱟᱱ ᱠᱚᱠᱚ ᱯᱷᱮᱰᱚᱜ ᱠᱟᱱ ᱛᱟᱦᱮᱸ ᱠᱟᱱᱟ ᱱᱚᱰᱮ ᱫᱟᱜ ᱛᱮ, ᱢᱮᱛᱟᱜ ᱢᱮ, ᱥᱮᱨᱢᱟ ᱠᱷᱚᱡ ᱠᱚ ᱟᱬᱜᱚᱱ ᱠᱟᱱ ᱛᱟᱦᱮᱸ ᱠᱟᱱᱟ᱾ ᱥᱚᱱᱮᱨᱜᱚᱲ ᱥᱤᱠᱲᱤ ᱛᱮ ᱛᱚᱲᱮ ᱥᱩᱛᱟᱹᱢ ᱛᱮᱠᱚ ᱟᱬᱜᱚᱱᱟ ᱟᱨ ᱠᱚ ᱩᱢᱩᱜ ᱰᱟᱹᱵᱽᱨᱟᱹ ᱵᱟᱲᱟ ᱠᱟᱛᱮ ᱠᱚ ᱨᱟᱠᱟᱵ ᱪᱟᱞᱟᱜᱼᱟ, ᱫᱤᱱᱟᱹᱢ ᱫᱤᱱ ᱞᱮᱠᱟᱜᱮ ᱱᱚᱝᱠᱟ ᱜᱮ᱾ ᱟᱫᱚ ᱢᱟᱨᱟᱝ ᱴᱷᱟᱹᱠᱩᱨ ᱢᱤᱫ ᱫᱤᱱᱮ ᱦᱩᱫᱤᱥ ᱠᱮᱫᱟ ᱡᱮ ᱱᱚᱣᱟ ᱯᱩᱨᱤ ᱨᱮ, ᱢᱮᱛᱟᱜ ᱢᱮ, ᱱᱚᱣᱟ ᱡᱟᱞᱟᱯᱩᱨᱤ ᱨᱮ ᱟᱨ ᱢᱤᱫᱴᱮᱱ ᱠᱚᱞᱮᱨ ᱞᱟᱹᱣᱠᱟᱹᱭ ᱵᱮᱱᱟᱣ ᱠᱮᱫᱟ᱾ ᱟᱨ ᱚᱱᱟ ᱠᱚᱞᱮᱨ ᱞᱟᱹᱣᱠᱟᱹ ᱨᱮ ᱦᱮᱡ ᱠᱟᱛᱮ ᱫᱩᱲᱩᱵ ᱠᱟᱛᱮ ᱠᱚ ᱰᱟᱹᱵᱽᱨᱟᱹ ᱵᱟᱲᱟᱜᱼᱟ᱾ ᱟᱫᱚ ᱢᱟᱥᱮ ᱢᱤᱫ ᱫᱤᱱ ᱟᱨᱦᱚᱸᱭ ᱦᱩᱫᱤᱥ ᱠᱮᱫᱟ, ᱪᱮᱫ ᱪᱚᱝ, ᱟᱨ ᱚᱱᱟᱨᱮ ᱵᱟᱨᱭᱟ ᱢᱟᱱᱣᱟ ᱦᱟᱥᱟ ᱨᱮᱱᱮ ᱵᱮᱱᱟᱣ ᱠᱮᱫ ᱠᱤᱱᱟ᱾ ᱟᱨ ᱩᱱᱠᱤᱱ ᱫᱚ ᱟᱭᱳ ᱟᱨ ᱵᱟᱵᱟᱭ ᱵᱮᱱᱟᱣ ᱠᱮᱫ ᱠᱤᱱᱟ᱾ ᱟᱨ ᱚᱱᱟ ᱠᱚᱞᱮᱨ ᱞᱟᱹᱣᱠᱟᱹ ᱨᱮᱜᱮ ᱛᱟᱥᱮ ᱫᱚᱦᱚ ᱠᱟᱫ ᱠᱤᱱᱟ᱾ ᱟᱹᱣᱨᱤ ᱠᱤᱱ ᱨᱚᱦᱚᱲ ᱦᱟᱹᱵᱤᱡ ᱮ ᱵᱟᱹᱜᱤᱭᱟᱫ ᱠᱤᱱᱟ᱾ ᱢᱟᱥᱮ ᱱᱩᱠᱩ ᱠᱚ ᱨᱟᱠᱟᱵ ᱵᱟᱲᱟᱭᱮᱱ ᱠᱷᱟᱡ ᱥᱟᱹᱨᱤᱜᱮ ᱥᱤᱧ ᱥᱟᱫᱚᱢ ᱟᱨᱦᱚᱸ, ᱢᱮᱛᱟᱜ ᱢᱮ, ᱚᱱᱟ ᱥᱚᱱᱮᱨ ᱥᱤᱠᱲᱤ ᱛᱮ ᱟᱬᱜᱚᱭᱮᱱᱟ ᱫᱟᱜ ᱧᱩ᱾ ᱟᱨ ᱢᱟᱥᱮ ᱩᱱᱠᱤᱱ ᱚᱠᱚᱭ ᱦᱟᱥᱟ ᱨᱮᱱ ᱢᱟᱱᱣᱟᱭ ᱵᱮᱱᱟᱣ ᱞᱮᱫ ᱠᱤᱱ ᱢᱟᱨᱟᱝ ᱴᱷᱟᱹᱠᱩᱨ, ᱩᱱᱠᱤᱱ ᱢᱟᱭ ᱞᱮᱵᱮᱫ ᱵᱟᱹᱲᱤᱡ ᱠᱮᱫ ᱠᱤᱱᱟ᱾ ᱟᱨᱮ ᱞᱮᱵᱮᱫ ᱜᱮᱡᱮᱨ ᱠᱮᱫ ᱠᱤᱱᱟ, ᱦᱤᱥᱠᱟᱹ ᱛᱮ ᱞᱮᱵᱮᱫ ᱠᱮᱫ ᱠᱤᱱᱟ᱾ ᱟᱨ ᱚᱱᱟ ᱫᱚ ᱢᱮᱛᱟᱢ ᱟᱸᱫᱷᱟ ᱛᱮᱫᱚ ᱵᱟᱝ, ᱞᱮᱵᱮᱫ ᱨᱟᱹᱯᱩᱫ ᱠᱮᱫ ᱠᱤᱱ ᱠᱷᱟᱡ, ᱵᱟᱹᱲᱤᱡ ᱠᱮᱫ ᱠᱤᱱ ᱠᱷᱟᱡ, ᱵᱮᱪᱟᱨᱟ ᱟᱹᱰᱤ ᱱᱟᱭ ᱱᱟᱯᱟᱭ ᱦᱚᱲ ᱠᱤᱱ ᱧᱮᱞᱚᱜ ᱠᱟᱱ ᱛᱟᱦᱮᱸ ᱠᱟᱱᱟ ᱢᱩᱴᱷᱟᱹᱱ᱾ ᱟᱨ ᱚᱱᱟᱭ ᱞᱮᱵᱮᱫ ᱵᱟᱹᱲᱤᱡ ᱠᱮᱫ ᱠᱤᱱ ᱛᱮ, ᱛᱟᱦᱚᱞᱮ ᱠᱷᱟᱡ ᱢᱟᱨᱟᱝ ᱴᱷᱟᱹᱠᱩᱨ ᱚᱱᱟᱭ ᱧᱮᱞ ᱠᱮᱫᱟ ᱟᱨ ᱮ ᱞᱟᱹᱭᱟᱫ ᱠᱚᱣᱟ ᱫᱮᱵ ᱢᱩᱱᱤ ᱠᱚ, ᱟᱨ ᱦᱟᱱᱛᱮ ᱱᱟᱛᱮ ᱠᱷᱚᱡ ᱠᱚ ᱧᱤᱨ ᱡᱟᱨᱣᱟᱭᱮᱱᱟ, ᱢᱚᱬᱮ ᱛᱩᱨᱩᱭ ᱠᱚ, ᱡᱟᱦᱮᱨ ᱮᱨᱟᱭ ᱜᱚᱸᱥᱟᱭ ᱮᱨᱟ ᱠᱚ᱾ ᱟᱨ ᱚᱱᱮ ᱩᱱᱨᱮ ᱩᱱᱠᱤᱱ ᱚᱠᱚᱭ ᱢᱟᱱᱣᱟᱭ ᱵᱮᱱᱟᱣ ᱞᱮᱫ ᱠᱤᱱ, ᱩᱱᱠᱤᱱ ᱧᱮᱞ ᱛᱮᱠᱚ ᱨᱟᱜ ᱞᱮᱫ ᱛᱟᱦᱮᱸ ᱠᱟᱱᱟ᱾ ᱟᱫᱚ ᱩᱱ ᱠᱷᱚᱡ ᱜᱮ ᱢᱮᱫ ᱧᱮᱯᱮᱞ ᱫᱚ ᱮᱛᱚᱦᱚᱵ ᱟᱠᱟᱱᱟ ᱟᱨ ᱦᱩᱭ ᱟᱠᱟᱱᱟ᱾ ᱟᱨ ᱩᱱᱠᱩ ᱠᱚ ᱨᱟᱜ ᱠᱮᱫᱟ ᱵᱮᱪᱟᱨᱟ ᱱᱩᱠᱤᱱ ᱞᱮᱵᱮᱫ ᱵᱟᱹᱲᱤᱡ ᱠᱮᱫ ᱠᱤᱱ ᱤᱭᱟᱹᱛᱮ᱾ ᱟᱫᱚ ᱱᱩᱭ ᱥᱤᱧ ᱥᱟᱫᱚᱢ ᱚᱠᱚᱭᱮ ᱞᱮᱵᱮᱫ ᱵᱟᱹᱲᱤᱡ ᱠᱮᱫ ᱠᱤᱱ ᱟᱨᱮ ᱫᱟᱹᱲ ᱡᱚᱝ ᱟᱱᱟᱜ ᱛᱟᱦᱮᱸ ᱠᱟᱱ, ᱱᱩᱭ ᱫᱚ ᱩᱱ ᱨᱮᱜᱮ ᱥᱟᱨᱟᱯ ᱟᱫᱮᱭᱟ ᱟᱨᱮ ᱢᱮᱛᱟ ᱫᱮᱭᱟ, "ᱟᱢ ᱵᱚᱥᱮᱨ ᱴᱷᱟᱠ ᱱᱚᱜᱼᱚᱭ ᱱᱚᱣᱟᱢ ᱱᱚᱝᱠᱟ ᱠᱮᱫ ᱛᱮ ᱛᱤᱦᱤᱧ ᱠᱷᱚᱡ ᱦᱟᱯᱮᱱ ᱫᱟᱨᱟᱭ ᱯᱤᱲᱦᱤ ᱨᱮᱱ ᱦᱚᱲ ᱠᱚᱫᱚ ᱟᱢ ᱫᱚ ᱫᱮᱭᱟ ᱨᱮᱠᱚ ᱠᱷᱚᱲᱟᱣᱢᱟ, ᱢᱚᱪᱟ ᱠᱚ ᱪᱷᱤᱱ ᱢᱮᱭᱟ, ᱟᱨ ᱟᱢ ᱫᱚᱠᱚ ᱡᱤᱣᱮᱫ ᱛᱮᱫᱚ ᱠᱚ ᱠᱷᱚᱲᱟ ᱢᱮᱭᱟ ᱟᱨ ᱠᱚ ᱡᱚᱛᱚ ᱞᱟᱫᱮᱭᱟᱢᱟ ᱠᱚ ᱟᱨ ᱠᱚ ᱥᱟᱥᱚᱱ ᱢᱮᱭᱟ᱾ ᱟᱨ ᱟᱢ ᱫᱚ ᱢᱚᱪᱟ ᱠᱚ ᱪᱷᱤᱱ ᱠᱟᱛᱮ ᱠᱚ, ᱟᱢ ᱫᱚ ᱵᱩᱡᱷᱟᱹᱣ ᱠᱟᱜ ᱢᱮ ᱠᱚ ᱡᱤᱭᱚᱱ ᱠᱚ ᱠᱷᱟᱸᱰᱟᱣ ᱦᱚᱪᱚ ᱢᱮᱭᱟ᱾ ᱟᱨ ᱯᱚᱛᱞᱟ ᱟᱢᱟᱜ ᱫᱚᱠᱚ ᱮᱱᱮᱡ ᱛᱟᱢᱟ, ᱵᱟᱯᱞᱟ ᱵᱤᱦᱟᱹ ᱨᱮ ᱦᱚᱨᱚᱜ ᱫᱷᱩᱛᱤ ᱰᱮᱸᱜᱟᱜ ᱠᱚᱨᱮ ᱟᱢ ᱫᱚᱠᱚ ᱮᱱᱮᱡ ᱛᱟᱢᱟ᱾ ᱟᱨ ᱛᱮᱦᱮᱧ ᱦᱚᱸ ᱚᱱᱟ ᱤᱭᱟᱹ ᱛᱮᱜᱮ ᱥᱤᱧ ᱥᱟᱫᱚᱢ ᱮᱱᱮᱡ ᱨᱮᱭᱟᱜ ᱯᱟᱨᱟᱢᱯᱟᱨᱟ ᱟᱵᱚᱣᱟᱜ ᱥᱚᱢᱟᱡᱽ ᱨᱮ ᱱᱤᱛ ᱦᱚᱸ ᱢᱮᱱᱟᱜᱼᱟ᱾ ᱟᱨ ᱚᱱᱮ ᱚᱱᱠᱟ ᱞᱮᱠᱟ ᱛᱮᱜᱮ ᱱᱤᱛ ᱦᱚᱸ ᱥᱟᱫᱚᱢ ᱠᱚᱵᱚᱱ ᱥᱟᱥᱚᱱᱮᱫ ᱠᱚᱣᱟ ᱥᱮᱵᱚᱱ ᱚᱱᱠᱟ ᱞᱮᱠᱟ ᱵᱚᱱ ᱞᱟᱫᱮ ᱜᱚᱜ ᱦᱟᱹᱨᱭᱟᱹᱣ ᱦᱚᱪᱚᱭᱮᱫ ᱠᱚ ᱠᱟᱱᱟ᱾ ᱡᱟᱭᱦᱳᱠ, ᱱᱚᱣᱟ ᱠᱟᱹᱦᱱᱤ ᱱᱚᱝᱠᱟ ᱞᱮᱠᱟᱛᱮ ᱞᱟᱹᱭ ᱟᱠᱟᱣᱟᱫ ᱵᱚᱱᱟ ᱠᱚ ᱥᱮ ᱦᱮᱡ ᱟᱹᱜᱩ ᱟᱠᱟᱱᱟ᱾ ᱟᱫᱚ ᱯᱟᱹᱛᱭᱟᱹᱣ ᱢᱮᱱᱟᱜ ᱛᱟᱞᱮᱭᱟ ᱱᱚᱣᱟ ᱦᱚᱸᱯᱮ ᱠᱩᱥᱤᱭᱟᱜ ᱛᱟᱞᱮᱭᱟ ᱢᱮᱱᱛᱮ᱾ ᱟᱨ ᱱᱟᱣᱟ ᱪᱮᱪᱮᱫ ᱟᱜᱮ ᱛᱟᱦᱮᱸ ᱠᱟᱱᱟ᱾ ᱟᱨ ᱚᱱᱠᱟᱜᱮ ᱵᱷᱤᱰᱤᱭᱳ ᱠᱚ, ᱟᱹᱠᱤᱞᱟᱱ ᱵᱷᱤᱰᱤᱭᱳ ᱠᱚᱞᱮ ᱟᱹᱜᱩᱭ ᱛᱟᱵᱚᱱᱟ᱾ ᱟᱫᱚ ᱢᱟ ᱫᱟᱭᱟ ᱠᱟᱛᱮ ᱛᱟᱺᱜᱤ ᱛᱟᱲᱟᱜ ᱨᱮᱦᱚᱸ ᱛᱟᱦᱮᱱ ᱛᱟᱵᱚᱱ ᱯᱮ᱾ ᱞᱟᱭᱤᱠ, ᱥᱮᱭᱟᱨ ᱟᱨ ᱥᱟᱵᱥᱠᱨᱟᱭᱤᱵ ᱟᱨ ᱜᱷᱟᱱᱴᱤ ᱵᱟᱴᱚᱱ ᱡᱚᱴᱮᱫ ᱟᱞᱚᱯᱮ ᱦᱤᱲᱤᱧ ᱛᱟᱵᱚᱱᱟ᱾ ᱡᱚᱛᱚ ᱠᱚ ᱡᱚᱦᱟᱨ᱾